ᱞᱟᱹᱭ ᱛᱚᱨᱟ ᱜᱟᱱᱚᱜᱼᱟ, ᱛᱮᱦᱮᱧᱟᱜ ᱱᱚᱣᱟ ᱡᱚᱢᱮᱞᱟᱭ ᱨᱮ ᱦᱮᱡ ᱥᱮᱴᱮᱨ ᱫᱟᱲᱮᱛᱮ ᱱᱚᱝᱠᱟ ᱢᱚᱱᱮᱨᱮ ᱫᱤᱞ ᱥᱮ ᱫᱟᱲᱮ ᱟᱴᱠᱟᱨᱚᱜ ᱠᱟᱱᱟ, ᱡᱟᱦᱟᱸ ᱦᱩᱭᱩᱜ ᱠᱟᱱᱟ ᱱᱤᱛᱚᱜ ᱥᱟᱫᱷᱤᱱᱚᱛᱟ ᱨᱮᱱᱟᱜ 77 ᱵᱚᱪᱷᱚᱨ ᱨᱮᱱᱟᱜ ᱱᱟᱜᱟᱢ ᱡᱩᱫᱤᱢ ᱯᱟᱸᱡᱟᱭᱟ, ᱮᱱᱠᱷᱟᱱ ᱵᱟᱹᱱᱩᱜᱼᱟ᱾ ᱡᱟᱦᱟᱸ ᱫᱚ ᱯᱚᱪᱷᱤᱢ ᱵᱟᱝᱞᱟ ᱨᱮᱱ 40ᱴᱤ ᱟᱹᱫᱤᱵᱟᱹᱥᱤ ᱡᱟᱹᱛᱤ, ᱩᱱᱠᱩᱣᱟᱜ 45ᱴᱤ ᱜᱚᱱᱚᱴᱷᱚᱱ ᱢᱤᱫᱴᱟᱝ ᱪᱷᱟᱛᱟ ᱩᱢᱩᱞ ᱨᱮ ᱛᱤᱸᱜᱩ ᱠᱟᱛᱮ ᱛᱤᱦᱤᱧ ᱟᱠᱚᱣᱟᱜ ᱠᱟᱛᱷᱟ ᱜᱟᱨᱡᱟᱣ ᱟᱛᱮ ᱠᱚ ᱞᱟᱹᱞᱟᱹᱭ ᱠᱟᱱᱟ ᱨᱟᱱᱤ ᱨᱟᱥᱢᱚᱱᱤ ᱨᱳᱰ ᱨᱮ᱾ ᱛᱤᱱᱟᱹᱜ ᱜᱟᱱ ᱮᱴᱠᱮᱴᱚᱬᱮ ᱠᱚ ᱯᱟᱲᱟᱣ ᱞᱮᱱᱠᱷᱟᱱ 40ᱴᱤ ᱵᱚᱭᱦᱟ ᱢᱤᱫᱴᱟᱝ ᱨᱟᱦᱟ ᱛᱮᱠᱚ ᱨᱚᱲᱟ, ᱚᱱᱟ ᱫᱚ ᱛᱤᱦᱤᱧᱟᱜ ᱮᱞᱟᱭᱮ ᱞᱟᱹᱭᱟ, ᱟᱨᱮ ᱞᱟᱹᱭᱟ᱾ ᱟᱹᱫᱤᱵᱟᱹᱥᱤ ᱠᱚ ᱡᱮ ᱥᱟᱹᱨᱤᱜᱮ ᱵᱤᱯᱚᱫ ᱨᱮ ᱢᱮᱱᱟᱜ ᱠᱚᱣᱟ, ᱱᱚᱣᱟ ᱜᱮ ᱱᱚᱣᱟ ᱨᱮᱱᱟᱜ ᱡᱚᱛᱚ ᱠᱷᱚᱱ ᱞᱟᱹᱴᱩ ᱩᱫᱟᱦᱚᱨᱚᱱ᱾ ᱟᱨ ᱛᱮᱦᱮᱧ ᱫᱚ ᱛᱤᱱᱟᱹᱜ ᱜᱟᱱ ᱥᱚᱝᱜᱚᱴᱷᱚᱱ ᱛᱟᱞᱮ ᱢᱮᱥᱟ ᱢᱮᱱᱟᱜ ᱠᱚᱣᱟ, ᱚᱱᱟ ᱠᱟᱹᱴᱤᱡ ᱞᱟᱹᱭ ᱢᱮ᱾ 45ᱴᱤ ᱜᱚᱱᱚᱴᱷᱚᱱ ᱢᱮᱱᱟᱜ ᱠᱚᱣᱟ, ᱥᱟᱱᱛᱟᱲ, ᱢᱩᱸᱰᱟᱹ, ᱢᱟᱦᱞᱮ, ᱠᱚᱰᱟ, ᱳᱨᱟᱝ, ᱟᱨ ᱥᱟᱶ ᱥᱟᱶᱛᱮ ᱟᱵᱚ ᱯᱚᱪᱷᱤᱢ ᱵᱟᱝᱞᱟ ᱨᱮ ᱢᱮᱱᱟᱜ ᱟᱠᱟᱫ ᱠᱚ ᱥᱟᱱᱟᱢ ᱟᱹᱫᱤᱵᱟᱹᱥᱤ ᱠᱚ᱾ ᱟᱨ ᱫᱟᱹᱵᱤ ᱠᱚ ᱢᱩᱫᱽ ᱨᱮᱫᱚ ᱪᱮᱫ ᱪᱮᱫ ᱢᱚᱴᱟᱢᱩᱴᱤ ᱢᱮᱱᱟᱜᱼᱟ ᱱᱚᱛᱮ? ᱫᱟᱹᱵᱤ ᱠᱚᱫᱚ ᱯᱳᱭᱞᱳ ᱨᱮᱜᱮ ᱚᱱᱟ ᱵᱷᱟᱵᱽ ᱛᱮᱜᱮ ᱠᱩᱲᱵᱤ ᱮᱥᱴᱤ ᱦᱚᱪᱚ ᱠᱚ ᱵᱟᱝ ᱜᱟᱱᱚᱜᱼᱟ, ᱯᱷᱮᱠ ᱮᱥᱴᱤ ᱴᱷᱟᱶ ᱴᱮᱠᱟᱣ ᱫᱟᱨᱟᱢ ᱦᱩᱭᱩᱜᱼᱟ, ᱤᱭᱩᱥᱤᱥᱤ ᱵᱤᱞ ᱴᱳᱴᱟᱞᱤ ᱵᱟᱹᱛᱤᱞ ᱞᱟᱜᱟᱜᱼᱟ᱾ ᱤᱱᱟᱹ ᱥᱟᱶ ᱥᱟᱶᱛᱮ ᱟᱡᱚᱫᱤᱭᱟᱹ ᱵᱩᱨᱩ ᱨᱮ ᱡᱟᱦᱟᱸ ᱯᱨᱚᱡᱮᱠᱴ ᱢᱮᱱ ᱠᱟᱛᱮ ᱵᱤᱨ ᱵᱩᱨᱩ ᱠᱚ ᱢᱟᱜ ᱞᱟᱹᱜᱤᱫ, ᱟᱡᱚᱫᱤᱭᱟᱹ ᱵᱩᱨᱩ ᱨᱮᱱᱟᱝ ᱞᱚᱵᱤᱨ ᱵᱟᱹᱭᱥᱤ ᱥᱩᱛᱟᱹᱱ ᱴᱟᱺᱰᱤ ᱥᱟᱶ ᱥᱟᱶᱛᱮ ᱢᱤᱫᱴᱟᱝ ᱦᱚᱸ ᱫᱟᱨᱮ ᱡᱚᱴᱮᱫ ᱵᱟᱝ ᱜᱟᱱᱚᱜᱼᱟ᱾ ᱟᱨ ᱵᱤᱨᱵᱷᱩᱢ ᱨᱮᱱᱟᱝ ᱫᱮᱣᱪᱟ ᱯᱟᱪᱟᱢᱤ ᱠᱷᱚᱱ ᱠᱚᱭᱞᱟ ᱠᱷᱚᱱᱤ, ᱠᱷᱳᱞᱟᱢᱩᱠᱷ ᱠᱚᱭᱞᱟ ᱠᱷᱚᱱᱤ ᱢᱮᱱ ᱠᱟᱛᱮ ᱡᱟᱦᱟᱸ ᱟᱹᱫᱤᱵᱟᱹᱥᱤ ᱠᱚᱠᱚ ᱞᱟᱜᱟ ᱰᱤᱜᱽᱞᱟᱹᱣ ᱠᱚ ᱞᱟᱹᱜᱤᱫ, ᱱᱚᱣᱟ ᱠᱚᱨᱟᱣ ᱵᱟᱝ ᱜᱟᱱᱚᱜᱼᱟ᱾ ᱟᱨ ᱯᱚᱪᱷᱤᱢ ᱵᱟᱝᱞᱟ ᱨᱮ ᱛᱤᱨᱞᱟᱹ ᱠᱚ ᱪᱮᱛᱟᱱ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱯᱨᱚᱥᱟᱥᱚᱱᱤᱠ ᱵᱷᱟᱵᱽᱛᱮ ᱴᱮᱠᱟᱣ ᱫᱟᱨᱟᱢ ᱢᱮ, ᱟᱨ ᱵᱟᱝᱠᱷᱟᱱ ᱟᱹᱫᱤᱵᱟᱹᱥᱤ ᱪᱮᱛᱟᱱ ᱨᱮ ᱥᱮ ᱟᱹᱫᱤᱵᱟᱹᱥᱤ ᱛᱤᱨᱞᱟᱹ ᱪᱮᱛᱟᱱ ᱨᱮ ᱡᱩᱫᱤ ᱠᱳᱱᱳ ᱡᱟᱭᱜᱟ ᱨᱮ ᱱᱟᱦᱟᱪᱟᱨ ᱱᱤᱛᱚᱜ ᱦᱩᱭᱩᱜᱼᱟ, ᱮᱱᱠᱷᱟᱱ ᱟᱹᱫᱤᱵᱟᱹᱥᱤ ᱠᱚ ᱟᱠᱚ ᱞᱮᱠᱟᱛᱮ ᱠᱚ ᱫᱟᱨᱟᱢᱟ᱾ ᱚᱱᱟ ᱨᱮᱱᱟᱜ ᱯᱩᱨᱟᱹ ᱫᱟᱭᱵᱷᱟᱨ ᱛᱟᱦᱮᱱᱟ ᱨᱟᱡᱽᱡᱚ ᱯᱨᱚᱥᱟᱥᱚᱱ᱾ ᱧᱮᱞ ᱟᱠᱟᱫ ᱢᱮᱭᱟ ᱯᱳᱭᱞᱳ ᱠᱷᱚᱱᱟᱜ ᱜᱮ ᱟᱡᱚᱫᱤᱭᱟᱹ ᱯᱨᱚᱛᱷᱚᱢ ᱠᱷᱚᱱᱟᱜ ᱜᱮ ᱟᱢᱟᱜ ᱩᱫᱽᱜᱟᱹᱣ ᱛᱮᱜᱮ ᱱᱤᱛᱚᱜ ᱟᱵᱤᱱ ᱱᱩᱱᱟᱹᱜ ᱢᱟᱨᱟᱝ ᱥᱚᱝᱜᱚᱴᱷᱚᱱ ᱦᱩᱭᱩᱜ ᱠᱟᱱᱟ, ᱟᱱᱫᱳᱞᱚᱱ ᱪᱟᱞᱟᱜ ᱠᱟᱱᱟ᱾ ᱱᱤᱛᱚᱜ ᱚᱸᱰᱮᱱᱟᱜ ᱚᱵᱚᱥᱛᱷᱟ ᱪᱮᱫ, ᱱᱤᱛᱚᱜ ᱯᱚᱨᱤᱥᱛᱷᱤᱛᱤ ᱪᱮᱫ? ᱯᱳᱭᱞᱳ ᱨᱮᱜᱮᱧ ᱞᱟᱹᱭ ᱞᱮᱜᱮ, ᱱᱮᱛᱟ ᱫᱚ ᱵᱟᱝ, ᱟᱨ ᱥᱩᱫᱷᱩ ᱢᱟᱛᱨᱚ ᱢᱤᱫᱴᱟᱝ ᱠᱟᱹᱢᱤᱭᱟᱹ ᱞᱮᱠᱟᱛᱮ ᱞᱟᱦᱟ ᱠᱷᱚᱱᱤᱧ ᱠᱟᱹᱢᱤ ᱟᱠᱟᱫᱟ, ᱤᱱᱟᱹ ᱴᱩᱠᱩ ᱜᱮ, ᱱᱮᱛᱟ ᱫᱚ ᱵᱟᱝ᱾ ᱮᱠ᱾ ᱫᱩᱭ, ᱱᱤᱛᱚᱜ ᱟᱡᱚᱫᱤᱭᱟᱹ ᱨᱮᱱᱟᱜ ᱚᱵᱚᱥᱛᱷᱟ ᱞᱟᱦᱟᱛᱮ ᱡᱟᱦᱟᱸ ᱛᱟᱦᱮᱸ ᱠᱟᱱᱟ, ᱚᱱᱟ ᱠᱷᱚᱱ ᱦᱚᱸ ᱟᱨᱚ ᱵᱤᱯᱚᱫ ᱥᱮᱱ ᱪᱟᱞᱟᱜ ᱠᱟᱱᱟ᱾ ᱛᱟᱨ ᱠᱟᱨᱚᱱ, ᱡᱟᱦᱟᱸ ᱨᱮ ᱥᱚᱨᱠᱟᱨ ᱦᱟᱭᱠᱳᱨᱴ ᱨᱮᱱᱟᱜ ᱚᱰᱟᱨ ᱵᱟᱭ ᱵᱟᱛᱟᱣᱟ, ᱡᱟᱦᱟᱸ ᱨᱮ ᱟᱡ ᱨᱮᱱ ᱯᱩᱞᱤᱥ ᱯᱨᱚᱥᱟᱥᱚᱱ ᱥᱮ ᱟᱭᱟᱜ ᱯᱨᱚᱥᱟᱥᱚᱱᱤᱠ ᱡᱚᱱᱛᱨᱚ ᱡᱚᱵᱚᱨᱡᱚᱥᱛᱤ ᱵᱷᱟᱵᱛᱮ ᱯᱨᱚᱭᱳᱜ ᱠᱟᱛᱮ ᱚᱸᱰᱮ ᱯᱨᱚᱡᱮᱠᱴ ᱠᱚᱨᱟᱣ ᱨᱮᱱᱟᱜ ᱞᱟᱹᱜᱤᱫ ᱨᱤᱠᱟᱹᱭᱟ, ᱚᱱᱟ ᱠᱷᱮᱛᱨᱮ ᱫᱚ ᱞᱟᱹᱲᱦᱟᱹᱭ ᱪᱷᱟᱲᱟ ᱰᱟᱦᱟᱨ ᱵᱟᱹᱱᱩᱜᱼᱟ᱾ ᱟᱨ ᱚᱱᱟ ᱦᱟᱭᱠᱳᱨᱴ ᱨᱮᱱᱟᱜ ᱰᱤᱵᱷᱤᱡᱚᱱ ᱵᱮᱧᱪ ᱨᱮᱱᱟᱜ ᱚᱰᱟᱨ ᱠᱚᱯᱤ, ᱡᱟᱦᱟᱸ ᱨᱮ ᱯᱚᱨᱤᱥᱠᱟᱨ ᱚᱞ ᱢᱮᱱᱟᱜᱼᱟ ᱡᱮ ᱚᱸᱰᱮᱱᱤᱡ ᱥᱛᱷᱟᱱᱤᱭᱚ ᱜᱨᱟᱢ ᱥᱚᱵᱷᱟ ᱡᱚᱛᱚᱠᱷᱚᱱ ᱵᱟᱭ ᱠᱷᱚᱡᱚᱜᱼᱟ, ᱛᱚᱛᱚᱠᱷᱚᱱ ᱯᱚᱨᱡᱚᱱᱛᱚ ᱟᱡᱚᱫᱤᱭᱟᱹ ᱵᱩᱨᱩ ᱨᱮ ᱠᱳᱱᱳ ᱫᱷᱚᱨᱚᱱ ᱨᱮᱱᱟᱜ ᱯᱨᱚᱡᱮᱠᱴ ᱠᱚᱨᱟᱣ ᱵᱟᱝ ᱜᱟᱱᱚᱜᱼᱟ᱾ ᱱᱚᱣᱟ ᱫᱚ ᱤᱧᱟᱹᱜ ᱞᱟᱹᱭ ᱠᱟᱛᱷᱟ ᱫᱚ ᱵᱟᱝ, ᱦᱟᱭᱠᱳᱨᱴ ᱨᱮᱱᱟᱜ ᱰᱤᱵᱷᱤᱡᱚᱱ ᱵᱮᱧᱪ ᱨᱮᱱᱟᱜ ᱚᱰᱟᱨ ᱠᱚᱯᱤ᱾ ᱚᱱᱟ ᱨᱮᱱᱟᱜ ᱯᱚᱨᱤᱥᱠᱟᱨ ᱞᱟᱭᱤᱱ ᱜᱩᱜᱩᱞ ᱨᱮ ᱥᱟᱨᱪ ᱞᱮᱠᱷᱟᱱ ᱦᱚᱭᱛᱳ ᱧᱟᱢᱚᱜᱼᱟ, ᱱᱚᱣᱟ ᱚᱰᱟᱨ ᱠᱚᱯᱤ ᱚᱸᱰᱮ ᱢᱮᱱᱟᱜᱼᱟ ᱥᱮ ᱵᱟᱝ᱾ ᱚᱛᱷᱚᱪᱚ ᱨᱟᱡᱽᱡᱚ ᱥᱚᱨᱠᱟᱨ ᱜᱟᱭᱮᱨ ᱡᱳᱨᱮ ᱚᱸᱰᱮᱱ ᱠᱚ ᱡᱟᱦᱟᱸᱭ ᱠᱚ ᱞᱟᱦᱟ ᱠᱷᱚᱱ ᱠᱚ ᱫᱤᱥᱟᱹ ᱠᱚ ᱩᱫᱩᱜ ᱮᱫᱟ, ᱵᱩᱨᱩ ᱵᱟᱧᱪᱟᱣ ᱨᱮᱱᱟᱜ ᱠᱚ ᱨᱤᱠᱟᱹᱭᱮᱫᱟ, ᱜᱨᱟᱢ ᱥᱚᱵᱷᱟ ᱠᱚ ᱵᱮᱱᱟᱣ ᱮᱫᱟ, ᱟᱹᱛᱩ ᱦᱚᱲ ᱠᱚ ᱡᱩᱢᱤᱫᱮᱫ ᱠᱚᱣᱟ, ᱩᱱᱠᱩ ᱦᱚᱲ ᱪᱮᱛᱟᱱ ᱨᱮ ᱯᱚᱨ ᱯᱚᱨ ᱠᱮᱥ ᱮᱢᱚᱜ ᱛᱮ ᱪᱟᱞᱟᱜ ᱠᱟᱱᱟ᱾ কারোর বইয়ে কিন্তু মাহাতো সম্প্রদায়ের একজনেরও নাম নেই। ᱯᱚᱨ ᱯᱚᱨ ᱥᱩᱫᱷᱩ ᱠᱮᱥ ᱮ ᱮᱢ ᱤᱫᱤᱭᱮᱫᱟ᱾ সমানে একটা মিথ্যা কথা বলে যাচ্ছে। ᱱᱚᱣᱟ ᱟᱜᱚᱥᱴ ᱨᱮᱱᱟᱜ 26 ᱛᱟᱹᱨᱤᱠᱷ ᱨᱮ ᱞᱟᱥᱴ ᱠᱮᱥ᱾ চিরকাল বোকা বানিয়ে রাখা যায়। ᱩᱱᱤ ᱵᱟᱹᱵᱩ ᱱᱤᱛ ᱦᱚᱸ ᱢᱮᱱᱟᱭ ᱜᱮᱭᱟ ᱱᱚᱰᱮ᱾ বোকা বানিয়ে রাখা যায়। ᱟᱡ ᱦᱚᱸ ᱵᱟᱭ ᱵᱟᱲᱟᱭᱟ ᱠᱮᱥ ᱮ ᱡᱚᱢ ᱮᱫᱟ ᱢᱮᱱᱛᱮ᱾ চিরকালের জন্য বোকা রাখতে পারবেন না। ᱚᱸᱰᱮ ᱰᱤᱮᱯᱷᱳ, ᱟᱡ ᱚᱸᱰᱮ ᱰᱤᱮᱯᱷᱳ ᱠᱮᱥ ᱮ ᱮᱢ ᱮᱫᱟ ᱡᱮ ᱟᱱᱱᱳᱱ ᱯᱟᱨᱥᱮᱱ ᱥᱚᱨᱠᱟᱨᱤ ᱠᱟᱡᱮ ᱵᱟᱫᱷᱟ ᱫᱟᱱ᱾ নিজস্ব প্রাপ্য থেকে বঞ্চিত করা হয়, সেই বঞ্চিত করার বিরুদ্ধে আজকে আমরা আছি। তো যাই হোক, আমি আসছি আমার সরি, সরি, বিষয়, ওটা তো বলতে না। ইনি ভারতবর্ষের সংবিধানে একটা জিনিস বলা আছে, সংবিধানে ᱱᱚᱣᱟ ᱨᱮ ᱟᱨᱚ ᱞᱟᱹᱭ ᱛᱚᱨᱟ ᱜᱟᱱᱚᱜᱼᱟ᱾ আর্টিকেল থেকে ᱫᱚᱥᱨᱟ ᱵᱟᱨ ᱠᱮᱥ ᱮ ᱡᱚᱢ ᱟᱠᱟᱫ ᱛᱟᱦᱮᱱᱟ᱾ ᱦᱳᱭ᱾ ᱟᱱᱱᱳᱱ ᱯᱟᱨᱥᱮᱱ᱾ Fundamental right. আর আর্টিকেল 36 থেকে ᱠᱮᱥ ᱮ ᱮᱢ ᱮᱫᱟ ᱠᱟᱨᱛᱤᱠᱮᱭᱚᱱ ᱮᱢ, ᱟᱭᱮᱯᱷᱮᱥ, ᱯᱩᱨᱩᱞᱤᱭᱟ᱾ হচ্ছে ডাইরেক্টিভ। ᱵᱟᱲᱟᱭᱚᱜ ᱠᱟᱱᱟ, ᱦᱚᱞᱟ ᱢᱟᱦᱫᱮᱨ ᱜᱮ ᱢᱤᱫᱴᱟᱝ ᱱᱤᱭᱩᱡᱽ ᱨᱮ ᱧᱮᱞᱚᱜ ᱠᱟᱱᱟ ᱡᱮ ᱚᱸᱰᱮᱱᱟᱜ ᱡᱟᱦᱟᱸ ᱴᱷᱩᱲᱜᱟᱹ ᱯᱨᱚᱡᱮᱠᱴ ᱨᱮᱱᱟᱜ ᱠᱟᱹᱢᱤ ᱠᱟᱛᱷᱟᱡ ᱠᱚ ᱮᱦᱚᱵ ᱧᱚᱜ ᱠᱟᱫᱟ, ᱪᱮᱫ ᱞᱮᱠᱟ? ᱦᱟᱭᱠᱳᱨᱴ ᱨᱮᱱᱟᱜ ᱨᱟᱭ ᱠᱚ ᱥᱮ ᱦᱟᱭᱠᱳᱨᱴ ᱨᱮᱱᱟᱜ ᱪᱮᱛᱟᱱ ᱨᱮ ᱟᱡ ᱨᱟᱠᱟᱵ ᱠᱟᱛᱮ ᱡᱩᱫᱤ ᱠᱟᱹᱢᱤᱭᱟ, ᱛᱟᱦᱞᱮ ᱥᱚᱨᱟᱥᱚᱨᱤ ᱞᱟᱹᱲᱦᱟᱹᱭ ᱨᱮᱱᱟᱜ ᱰᱟᱦᱟᱨ ᱪᱷᱟᱲᱟ ᱵᱟᱹᱠᱤ ᱰᱟᱦᱟᱨ ᱫᱚ ᱟᱫᱚ ᱢᱮᱱᱟᱜᱼᱟ ᱢᱮᱱᱛᱮ ᱵᱟᱹᱧ ᱢᱚᱱᱮᱭᱟ᱾ ᱮᱵᱚᱝ ᱚᱱᱟ ᱞᱟᱹᱭ ᱞᱟᱹᱜᱤᱫ ᱜᱮ ᱛᱤᱦᱤᱧ ᱤᱭᱩᱱᱟᱭᱴᱮᱰ ᱯᱷᱳᱨᱟᱢᱟᱜ ᱦᱚᱦᱚᱛᱮ ᱡᱚᱛᱚ ᱴᱩᱠᱩ ᱟᱥᱟ ᱠᱚᱨᱤ ᱥᱩᱡᱳᱜᱽ ᱤᱧ ᱧᱟᱢᱟ ᱡᱮ ᱟᱡᱚᱫᱤᱭᱟᱹ ᱪᱤᱠᱟᱹᱭ ᱫᱟᱠᱚ᱾ ᱡᱩᱫᱤ ᱵᱚᱱ ᱢᱚᱱᱮᱭᱟ ᱟᱡᱚᱫᱤᱭᱟᱹ ᱵᱚᱱ ᱵᱟᱧᱪᱟᱣᱟ, ᱞᱚᱵᱤᱨᱵᱟᱹᱭᱥᱤ ᱵᱚᱱ ᱵᱟᱧᱪᱟᱣᱟ, ᱟᱡᱚᱫᱤᱭᱟᱹ ᱜᱤᱨᱟᱹᱵᱟᱹᱥᱤ ᱠᱟᱱ ᱟᱹᱫᱤᱵᱟᱹᱥᱤ ᱠᱚᱵᱚᱱ ᱵᱟᱧᱪᱟᱣ ᱠᱚᱣᱟ, ᱚᱸᱰᱮᱱᱟᱜ ᱡᱟᱦᱮᱨ ᱛᱷᱟᱱ ᱵᱚᱱ ᱵᱟᱧᱪᱟᱣᱟ, ᱢᱟᱹᱡᱷᱤ ᱛᱷᱟᱱ ᱵᱚᱱ ᱵᱟᱧᱪᱟᱣᱟ, ᱢᱟᱨᱟᱝ ᱵᱩᱨᱩ ᱰᱩᱝᱨᱤ ᱵᱚᱱ ᱵᱟᱧᱪᱟᱣᱟ, ᱮᱱᱠᱷᱟᱱ ᱛᱮᱦᱮᱧ ᱡᱟᱦᱟᱸ ᱞᱮᱠᱟ ᱵᱚᱱ ᱡᱩᱢᱤᱫ ᱟᱠᱟᱱᱟ, ᱚᱱᱟ ᱡᱩᱢᱤᱫ ᱚᱴᱩᱞ ᱡᱩᱫᱤ ᱛᱟᱦᱮᱱᱟ, ᱛᱟᱦᱞᱮ ᱟᱡᱚᱫᱤᱭᱟᱹ ᱦᱚᱸ ᱵᱟᱧᱪᱟᱜᱼᱟ ᱟᱨ ᱫᱮᱣᱪᱟᱯᱟ ᱪᱟᱢᱤ ᱦᱚᱸ ᱵᱟᱧᱪᱟᱜᱼᱟ᱾ ᱱᱚᱜᱼᱚᱭ ᱡᱮ ᱡᱩᱢᱤᱫ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱛᱮᱦᱮᱧ ᱢᱟ 40 ᱜᱚᱴᱟᱝ ᱥᱚᱝᱜᱚᱴᱷᱚᱱ ᱢᱤᱫ ᱛᱮ ᱵᱚᱱ ᱡᱩᱢᱤᱫ ᱟᱠᱟᱱᱟ᱾ ᱟᱨᱚ ᱫᱟᱨᱟᱭ ᱠᱟᱱ 12 ᱚᱠᱴᱳᱵᱚᱨ ᱟᱸᱡᱚᱢᱚᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱝᱠᱟᱱᱟᱜ ᱜᱮ ᱢᱤᱫ ᱡᱚᱢᱮᱞᱟ᱾ ᱱᱚᱣᱟ ᱫᱚ ᱪᱤᱞᱤᱢ ᱢᱮᱛᱟᱜᱼᱟ? ᱪᱮᱫ ᱮᱢ ᱢᱮᱛᱟᱜᱼᱟ? 12 ᱚᱠᱴᱳᱵᱚᱨ? ᱟᱨᱚ ᱢᱤᱫᱴᱟᱝ ᱢᱟᱹᱡᱷᱤ ᱯᱟᱨᱜᱟᱱᱟ ᱢᱚᱦᱚᱞ ᱱᱚᱰᱮ ᱡᱟᱦᱟᱸᱭ ᱢᱮᱱᱟᱜ ᱠᱚᱣᱟ, ᱩᱱᱠᱩ ᱟᱨᱚ ᱡᱚᱢᱟᱣᱮᱫ, ᱱᱚᱣᱟ ᱵᱟᱠᱷᱨᱟ ᱛᱮᱜᱮ ᱡᱚᱢᱟᱭᱮᱫ ᱠᱚ ᱫᱚᱦᱚᱭᱮᱫᱟ᱾ ᱚᱱᱟ ᱱᱤᱭᱮ ᱫᱚ ᱤᱧ ᱴᱷᱮᱱ ᱱᱤᱛᱚᱜ ᱛᱚᱛᱛᱷᱚ ᱵᱟᱹᱱᱩᱜᱼᱟ᱾ ᱚᱱᱟ ᱱᱤᱭᱮ ᱫᱚ ᱱᱤᱛᱚᱜ ᱫᱚ ᱵᱟᱹᱧ ᱠᱚᱢᱮᱱᱴᱟ᱾ একজন প্রাক্তন ᱟᱨ ᱡᱟᱦᱟᱱᱟᱜ? ᱟᱪᱪᱷᱟ, ᱟᱪᱪᱷᱟ᱾ উনি পরিষ্কার লিখে দিয়েছিলেন, ᱟᱨ ভারতবর্ষের সংবিধানের যা কাঠামো, ᱟᱵᱚᱨᱮᱱ ᱦᱩᱞᱜᱟᱹᱨᱤᱭᱟᱹ ᱠᱚ ᱪᱮᱫ ᱢᱮᱥᱮᱡᱽ ᱮᱢ ᱮᱢᱟ ᱠᱚ ᱛᱟᱵᱚᱱᱟ? কাঠামো অনুযায়ী ᱤᱧ ᱟᱵᱮᱱᱟᱜ ᱱᱚᱣᱟ ᱵᱷᱤᱰᱤᱭᱳ ᱛᱟᱞᱟᱛᱮ ᱯᱚᱪᱷᱤᱢ ᱵᱟᱝᱞᱟ ᱨᱮ ᱢᱮᱱᱟᱜ ᱠᱚ ᱥᱟᱱᱟᱢ ᱟᱹᱫᱤᱵᱟᱹᱥᱤ ᱜᱟᱛᱟᱠ ᱨᱮᱱ ᱴᱷᱮᱱ ᱦᱚᱸ, ᱡᱩᱫᱤᱭᱳ ᱫᱤᱠᱩ ᱛᱮ ᱥᱟᱱᱛᱟᱲ ᱛᱤᱧ ᱨᱚᱲᱮᱜᱼᱟ, ᱢᱩᱪᱟᱹᱫ ᱨᱮᱫᱚ ᱵᱟᱝᱞᱟ ᱛᱤᱧ ᱨᱚᱲ ᱞᱮᱜᱮ᱾ ᱟᱡᱚᱫᱤᱭᱟᱹ ᱵᱩᱨᱩ ᱛᱮ ᱡᱟ ᱚᱵᱚᱥᱛᱷᱟ ᱵᱚᱨᱛᱚᱢᱟᱱ ᱯᱚᱨᱤᱥᱛᱷᱤᱛᱤ ᱛᱮ, ᱟᱹᱫᱤᱵᱟᱹᱥᱤ ᱥᱚᱢᱚᱥᱛᱚ গণসংগঠনের কাছে আমার বিনীত অনুরোধ, দক্ষিণবঙ্গের ফুসফুস তথা দক্ষিণবঙ্গের পুরো ক্লাইমেট সিস্টেমটাকে যে অপারেট করে থাকে, সেই অযোধ্যা পাহাড় আজ ধ্বংসের মুখে। এবং সেখানে কর্পোরেট দালাল বা কর্পোরেট নামক বাজ পাখির চোখ লোলুপ দৃষ্টি পাহাড়ের উপরে পড়েছে। তাদের এই দৃষ্টিটাকে ফেরাতে গেলে তাদের চোখটাকে খুবলে নেওয়ার দরকার হয়েছে। তার জন্য দরকার একতা। সমস্ত আদিবাসীদের কাছে আমার বিনীত অনুরোধ, যদি সত্যিই দক্ষিণবঙ্গের ফুসফুসটাকে বাঁচাতে যায়, দক্ষিণবঙ্গের 45 ডিগ্রি তাপমাত্রাটাকে যদি 50 ডিগ্রি না হতে দেওয়ার জন্য ভাবি, তাহলে আসুন প্রকৃতি বাঁচাও আদিবাসী বাঁচাও মঞ্চ যদি কোনো সময় পাহাড় বাঁচানোর জন্য ডাক দেয়, আপনাদের সহযোগিতা পাবো। আজকে যেমন এসছেন, সেদিনও আসবেন। তাহলে বাঁচাতে পারবো অযোধ্যা, তাহলে বাঁচাতে পারবো বীরভূমের দেউচা পাঁচামির আদিবাসীদের। নচেত কিচ্ছু করার নেই, লড়াই ছাড়া কোনো গতি নেই। যেখানে রাজ্য প্রশাসন, রাজ্য যন্ত্র, রাজ্য প্রেষণ যন্ত্র হাইকোর্টের উপরে গাজওয়ারি করে নিজের কাজ করে, সেখানে লড়াই ছাড়া বাকি আর রাস্তা খোলা নেই। আমার নাম রাজেশ্বর টুডু, প্রকৃতি বাঁচাও আদিবাসী বাঁচাও মঞ্চ, ᱟᱡᱚᱫᱤᱭᱟᱹ ᱵᱩᱨᱩ, ᱯᱩᱨᱩᱞᱤᱭᱟ᱾ 1855 সালে। ᱳᱠᱮ, ᱟᱭᱢᱟ